ᱥᱟᱱᱟᱢ ᱠᱚᱯᱮ ᱵᱟᱲᱟᱭ ᱜᱮᱭᱟ ᱡᱮ ᱱᱚᱣᱟ 2021 ᱥᱟᱞ ᱫᱚ ᱡᱚᱱᱚᱜᱚᱱᱚᱱᱟ ᱨᱮᱱᱟᱜ ᱥᱟᱞ ᱠᱟᱱᱟ, ᱢᱟᱱᱮ ᱥᱮᱱᱥᱟᱥ ᱨᱮᱱᱟᱜ ᱥᱟᱞ ᱠᱟᱱᱟ᱾ ᱟᱨ ᱱᱚᱣᱟ ᱥᱮᱱᱥᱟᱥ ᱛᱮᱜᱮ ᱦᱚᱲ ᱠᱚ ᱞᱮᱠᱷᱟᱜᱼᱟ ᱡᱮ ᱚᱠᱟ ᱫᱷᱚᱨᱚᱢ ᱨᱮᱱ ᱦᱚᱲ ᱛᱤᱱᱟᱹᱜ ᱟᱠᱚ᱾ ᱥᱟᱞᱟᱜ ᱛᱮ ᱟᱨᱦᱚᱸ ᱟᱭᱢᱟ ᱠᱤᱪᱷᱩ ᱠᱚ ᱞᱮᱠᱷᱟᱜᱼᱟ, ᱡᱚᱢᱤ ᱡᱟᱭᱜᱟ ᱥᱟᱞᱟᱜ ᱛᱮ ᱦᱚᱲ ᱠᱚ ᱞᱮᱠᱷᱟᱜᱼᱟ, ᱥᱚᱝᱠᱷᱟ ᱛᱤᱱᱟᱹᱜᱼᱟ, ᱴᱷᱤᱠ ᱜᱮᱭᱟ᱾ ᱛᱚ ᱠᱟᱛᱷᱟ ᱦᱩᱭᱩᱜ ᱠᱟᱱᱟ, ᱡᱟᱦᱟᱸ ᱟᱹᱫᱤᱵᱟᱹᱥᱤ ᱟᱵᱚ ᱢᱮᱱᱟᱜ ᱵᱚᱱᱟ, ᱟᱹᱫᱤᱵᱟᱹᱥᱤ ᱠᱚᱣᱟᱜ ᱢᱟ ᱠᱳᱭ ᱫᱷᱚᱨᱚᱢ ᱠᱚᱨᱚᱢ ᱠᱳᱰ ᱵᱟᱹᱱᱩᱜ ᱛᱟᱠᱚ, ᱵᱟᱹᱱᱩᱜ ᱛᱟᱵᱚᱱᱟ᱾ ᱛᱚ ᱟᱵᱚ ᱪᱮᱠᱟᱜ ᱟᱵᱚᱱ? ᱟᱵᱚ ᱚᱠᱟ ᱨᱮᱵᱚᱱ ᱚᱞᱟ? ᱚᱠᱟ ᱥᱮᱡᱚᱜ ᱟᱵᱚᱱ? ᱦᱤᱱᱫᱩ ᱟᱵᱚᱱ, ᱡᱚᱭᱱᱚ ᱟᱵᱚᱱ, ᱵᱳᱫᱽᱫᱷᱚ ᱟᱵᱚᱱ, ᱥᱤᱠᱷ ᱥᱮ ᱯᱟᱹᱨᱥᱤ ᱥᱮ ᱤᱥᱟᱹᱭ ᱥᱮ ᱟᱨᱦᱚᱸ ᱡᱟᱦᱟᱸ ᱠᱚ ᱫᱷᱚᱨᱚᱢ ᱢᱮᱱᱟᱜᱼᱟ, ᱚᱠᱟ ᱥᱮᱡᱚᱜ ᱟᱵᱚᱱ? ᱡᱩᱫᱤ ᱟᱵᱚ ᱤᱥᱟᱹᱭ ᱥᱮᱫ ᱵᱚᱱ ᱚᱞᱚᱜ ᱠᱷᱟᱡ ᱢᱟ, ᱛᱟᱦᱚᱞᱮ ᱟᱵᱚ ᱢᱟ ᱤᱥᱟᱹᱭ ᱥᱮᱫ ᱵᱚᱱ ᱪᱟᱞᱟᱣᱮᱱ, ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ, ᱚᱱᱟ ᱤᱥᱟᱹᱭ ᱢᱟ ᱵᱟᱝ ᱠᱟᱱ ᱛᱟᱠᱚ, ᱛᱚᱵᱮ ᱟᱵᱚ ᱤᱥᱟᱹᱭ ᱥᱮᱫ ᱵᱚᱱ ᱪᱟᱞᱟᱣᱮᱱᱟ᱾ ᱟᱨᱦᱚᱸ ᱡᱟᱦᱟᱸ ᱢᱮᱱᱟᱜᱼᱟ, ᱦᱤᱱᱫᱩ ᱢᱮᱱᱟᱜᱼᱟ, ᱚᱱᱛᱮ ᱵᱚᱱ ᱪᱟᱞᱟᱣ ᱠᱷᱟᱡ ᱢᱟᱵᱚᱱ ᱦᱤᱱᱫᱩᱭᱮᱱ᱾ ᱡᱩᱫᱤ ᱟᱵᱚ ᱵᱚᱱ ᱟᱨᱦᱚᱸ ᱵᱳᱫᱽᱫᱷᱚ ᱢᱮᱱᱟᱜᱼᱟ, ᱵᱳᱫᱽᱫᱷᱚ ᱥᱮᱫ ᱵᱚᱱ ᱪᱟᱞᱟᱣ ᱠᱷᱟᱡ ᱢᱟᱵᱚᱱ ᱵᱳᱫᱽᱫᱷᱚᱭᱮᱱ᱾ ᱛᱟᱦᱚᱞᱮ ᱟᱹᱫᱤᱵᱟᱹᱥᱤ ᱠᱚᱣᱟᱜ ᱡᱟᱦᱟᱸ ᱥᱤᱥᱴᱮᱢ, ᱡᱟᱦᱟᱸ ᱱᱮᱪᱟᱨ, ᱱᱮᱪᱟᱨ ᱜᱮ ᱜᱚᱰ, ᱢᱟᱱᱮ ᱫᱟᱨᱮ ᱵᱩᱨᱩ ᱫᱟᱨᱮ ᱱᱟᱹᱲᱤ ᱡᱟᱦᱟᱸ ᱥᱤᱨᱡᱚᱱ ᱢᱮᱱᱟᱜᱼᱟ, ᱱᱚᱣᱟ ᱥᱤᱨᱡᱚᱱ ᱜᱮ ᱵᱚᱸᱜᱟ ᱵᱩᱨᱩ ᱢᱮᱱᱛᱮ ᱠᱚ ᱢᱟᱱᱟᱣᱟ᱾ ᱛᱚᱵᱮ ᱟᱵᱚ ᱱᱚᱛᱮ ᱠᱷᱚᱱ ᱢᱟᱵᱚᱱ ᱚᱪᱚᱜᱚᱜ ᱠᱟᱱ᱾ ᱡᱟᱦᱟᱸ ᱟᱢ ᱡᱩᱫᱤᱢ ᱤᱥᱟᱹᱭᱚᱜᱼᱟ, ᱛᱟᱦᱚᱞᱮ ᱤᱥᱟᱹᱭ ᱨᱮᱱᱟᱜ ᱡᱟᱦᱟᱸ ᱥᱤᱥᱴᱮᱢ ᱢᱮᱱᱟᱜᱼᱟ, ᱡᱟᱦᱟᱸ ᱟᱹᱨᱤᱪᱟᱹᱞᱤ ᱢᱮᱱᱟᱜᱼᱟ, ᱞᱟᱠᱪᱟᱨ ᱢᱮᱱᱟᱜᱼᱟ, ᱚᱱᱟ ᱞᱮᱠᱟᱛᱮ ᱟᱢ ᱪᱟᱞᱟᱜ ᱦᱩᱭᱩᱜ ᱛᱟᱢᱟ᱾ ᱚᱱᱠᱟᱜᱮ ᱡᱟᱦᱟᱸ ᱡᱩᱫᱤ ᱟᱢᱮᱢ ᱦᱤᱱᱫᱩᱜᱼᱟ, ᱛᱟᱦᱚᱞᱮ ᱦᱤᱱᱫᱩ ᱠᱚᱣᱟᱜ ᱡᱟᱦᱟᱸ ᱟᱹᱨᱤᱪᱟᱹᱞᱤ ᱢᱮᱱᱟᱜᱼᱟ, ᱞᱟᱠᱪᱟᱨ ᱢᱮᱱᱟᱜ ᱛᱟᱠᱚᱣᱟ, ᱥᱤᱥᱴᱮᱢ ᱢᱮᱱᱟᱜ ᱛᱟᱠᱚᱣᱟ, ᱚᱱᱠᱟᱛᱮ ᱟᱢ ᱪᱟᱞᱟᱜ ᱦᱩᱭᱩᱜ ᱛᱟᱢᱟ᱾ ᱟᱨᱦᱚᱸ ᱚᱱᱠᱟᱜᱮ ᱵᱳᱫᱽᱫᱷᱚ ᱠᱚᱣᱟᱜ ᱡᱟᱦᱟᱸ ᱥᱤᱥᱴᱮᱢ ᱢᱮᱱᱟᱜᱼᱟ, ᱚᱱᱠᱟ ᱞᱮᱠᱟᱛᱮ ᱟᱢ ᱪᱟᱞᱟᱜ ᱦᱩᱭᱩᱜ ᱛᱟᱢᱟ᱾ ᱛᱚᱵᱮ ᱟᱢ ᱫᱚᱢ ᱟᱹᱫᱤᱵᱟᱹᱥᱤ ᱠᱟᱱᱟ, ᱟᱢᱟᱜ ᱥᱤᱥᱴᱮᱢ ᱯᱩᱨᱟᱹᱴᱟ ᱡᱩᱫᱟᱹ ᱜᱮᱛᱟᱢᱟ᱾ ᱟᱢ ᱱᱮᱪᱟᱨ ᱜᱮ ᱜᱚᱰ ᱮᱢ ᱢᱮᱛᱟᱜ ᱠᱟᱱᱟ, ᱢᱟᱱᱮ ᱫᱟᱨᱮ ᱵᱩᱨᱩ ᱫᱟᱨᱮ ᱱᱟᱹᱲᱤ ᱜᱮ ᱟᱨ ᱵᱩᱨᱩ ᱫᱷᱤᱨᱤ ᱪᱟᱸᱫᱳ ᱵᱚᱸᱜᱟ, ᱱᱩᱠᱩ ᱜᱮ ᱟᱢ ᱜᱚᱰ ᱮᱢ ᱢᱮᱛᱟ ᱠᱚ ᱠᱟᱱᱟ᱾ ᱢᱟᱱᱮ ᱥᱤᱨᱡᱚᱱ ᱜᱮ ᱟᱢ ᱵᱚᱸᱜᱟᱢ ᱢᱮᱛᱟᱭ ᱠᱟᱱᱟ᱾ ᱡᱟᱦᱟᱸ ᱱᱚᱜᱼᱚᱭ ᱥᱤᱥᱴᱮᱢ ᱢᱮᱱᱟᱜ, ᱫᱤᱱᱚᱜ ᱠᱟᱱᱟ, ᱧᱤᱫᱟᱹᱜ ᱠᱟᱱᱟ, ᱧᱤᱫᱟᱹ ᱠᱷᱚᱱ ᱟᱵᱟᱨ ᱫᱤᱱᱚᱜ ᱠᱟᱱᱟ, ᱟᱵᱟᱨ ᱦᱚᱭ ᱦᱤᱡᱩᱜ ᱠᱟᱱᱟ, ᱫᱟᱨᱮ ᱵᱩᱨᱩ ᱫᱟᱨᱮ ᱱᱟᱹᱲᱤ ᱥᱟᱠᱟᱢ ᱥᱟᱜᱮᱱᱚᱜ ᱠᱟᱱᱟ, ᱫᱷᱤᱨᱤ ᱵᱩᱨᱩ, ᱱᱚᱣᱟ ᱠᱚᱜᱮ ᱟᱢᱮᱢ ᱢᱟᱱᱟᱣ ᱵᱟᱛᱟᱣᱮᱫ ᱠᱟᱱᱟ᱾ ᱛᱟᱦᱚᱞᱮ ᱟᱢ ᱢᱟ ᱚᱱᱛᱮᱱᱤᱡ ᱦᱚᱲ ᱢᱟᱢ ᱵᱟᱝ ᱠᱟᱱ, ᱡᱮᱢᱚᱱ ᱦᱤᱱᱫᱩ ᱦᱚᱸᱢ ᱵᱟᱝ ᱠᱟᱱᱟ, ᱠᱷᱨᱤᱥᱴᱟᱱ ᱦᱚᱸᱢ ᱵᱟᱝ ᱠᱟᱱᱟ, ᱤᱥᱟᱹᱭ ᱦᱚᱸᱢ ᱵᱟᱝ ᱠᱟᱱᱟ, ᱵᱩᱫᱽᱫᱷᱚ, ᱡᱚᱭᱱᱚ, ᱥᱤᱠᱷ, ᱯᱟᱹᱨᱥᱤ, ᱟᱨᱦᱚᱸ ᱪᱤᱞᱤ ᱠᱚ ᱢᱮᱱᱟᱜ ᱠᱚᱣᱟ, ᱩᱱᱠᱩ ᱦᱚᱸᱢ ᱵᱟᱝ ᱠᱟᱱᱟ᱾ ᱛᱟᱦᱚᱞᱮ ᱟᱢᱮᱢ ᱪᱤᱠᱟᱹᱜᱼᱟ? ᱛᱚᱵᱮ ᱱᱚᱜᱼᱚᱭ ᱡᱮ ᱱᱤᱭᱟᱹ ᱵᱟᱨ ᱥᱟᱞ ᱦᱮᱡ ᱟᱠᱟᱱ ᱥᱮᱱᱥᱟᱥ ᱨᱮᱱᱟᱜ, ᱱᱤᱭᱟᱹ ᱥᱮᱱᱥᱟᱥ ᱨᱮᱱᱟᱜ ᱥᱟᱞ, ᱱᱚᱣᱟ ᱥᱮᱱᱥᱟᱥ ᱛᱮᱜᱮ, ᱥᱮᱱᱥᱟᱥ ᱨᱮᱱᱟᱜ ᱨᱤᱯᱳᱨᱴ ᱞᱮᱠᱟ ᱛᱮᱜᱮ ᱦᱚᱲ ᱠᱚ ᱞᱮᱠᱷᱟᱜᱼᱟ᱾ ᱛᱟᱦᱚᱞᱮ ᱟᱢ ᱪᱮᱫ ᱮᱢ ᱪᱤᱠᱟᱹᱭᱟ? ᱱᱤᱛᱚᱜ ᱠᱟᱛᱷᱟ ᱦᱩᱭᱩᱜ ᱠᱟᱱᱟ, ᱟᱹᱫᱤᱵᱟᱹᱥᱤ ᱛᱟᱞᱟ ᱨᱮᱦᱚᱸ ᱡᱟᱦᱟᱸ ᱠᱚ ᱫᱷᱚᱨᱚᱢ ᱠᱚ ᱚᱞ ᱦᱚᱪᱚᱭᱮᱫᱟ, ᱢᱤᱫ ᱢᱟ ᱦᱩᱭᱩᱜ ᱠᱟᱱ ᱥᱟᱨᱱᱟ, ᱟᱨᱦᱚᱸ ᱦᱩᱭᱩᱜ ᱠᱟᱱᱟ ᱥᱟᱹᱨᱤ, ᱟᱨᱦᱚᱸ ᱦᱩᱭᱩᱜ ᱠᱟᱱᱟ ᱵᱷᱤᱞ, ᱡᱟᱦᱟᱸ ᱵᱷᱤᱞ ᱠᱚ ᱟᱠᱚ ᱠᱚ ᱚᱞ ᱦᱚᱪᱚᱭᱮᱫᱟ, ᱟᱨᱦᱚᱸ ᱥᱟᱨᱱᱟ ᱟᱹᱫᱤᱵᱟᱹᱥᱤ ᱫᱷᱚᱨᱚᱢ, ᱟᱨᱦᱚᱸ ᱟᱭᱢᱟ ᱥᱟᱱᱛᱟᱲ ᱱᱚᱝᱠᱟᱭ ᱫᱟᱠᱚ ᱡᱮ ᱵᱤᱫᱤᱱ ᱫᱷᱚᱨᱚᱢ ᱱᱚᱝᱠᱟ ᱠᱚ ᱚᱞ ᱢᱮᱱᱫᱟ, ᱟᱨᱦᱚᱸ ᱠᱚ ᱢᱮᱱᱫᱟ ᱥᱟᱯᱷᱟ ᱫᱷᱚᱨᱚᱢ, ᱟᱨᱦᱚᱸ ᱱᱚᱝᱠᱟ ᱜᱮ ᱟᱭᱢᱟ ᱨᱚᱠᱚᱢ ᱫᱷᱚᱨᱚᱢ ᱢᱮᱱᱟᱜᱼᱟ ᱟᱹᱫᱤᱵᱟᱹᱥᱤ ᱛᱟᱞᱟᱨᱮ᱾ ᱛᱟᱦᱚᱞᱮ ᱟᱵᱚ ᱚᱠᱟ ᱥᱮᱫ ᱵᱚᱱ ᱪᱟᱞᱟᱜᱼᱟ? ᱡᱩᱫᱤ ᱟᱹᱫᱤᱵᱟᱹᱥᱤ ᱠᱚ ᱡᱩᱫᱤ ᱵᱚᱱ ᱦᱟᱱᱛᱮ ᱱᱟᱛᱮᱜᱼᱟ, ᱛᱟᱦᱚᱞᱮ ᱟᱵᱚ ᱥᱚᱨᱠᱟᱨ ᱦᱚᱸ ᱚᱠᱟᱴᱟᱜ ᱠᱚᱞᱚᱢ ᱠᱳᱰ ᱮ ᱮᱢᱟ ᱵᱚᱱᱟ᱾ ᱡᱮᱢᱚᱱ ᱤᱧ ᱢᱮᱱᱟ ᱡᱮ ᱢᱩᱥᱞᱤᱢ, ᱱᱩᱠᱩ ᱢᱩᱥᱞᱤᱢ ᱠᱚᱣᱟᱜ ᱫᱚ ᱢᱤᱫᱴᱟᱝ ᱜᱮ ᱛᱟᱠᱚᱣᱟ ᱫᱷᱚᱨᱢᱚ, ᱴᱷᱤᱠ ᱜᱮᱭᱟ᱾ ᱚᱱᱠᱟᱜᱮ ᱵᱳᱫᱽᱫᱷᱚ ᱠᱚᱣᱟᱜ ᱦᱚᱸ ᱢᱤᱫᱴᱟᱝ ᱜᱮ ᱛᱟᱠᱚᱣᱟ ᱫᱷᱚᱨᱢᱚ, ᱤᱥᱟᱹᱭ ᱠᱚᱣᱟᱜ ᱦᱚᱸ ᱢᱤᱫᱴᱟᱝ ᱜᱮ ᱛᱟᱠᱚᱣᱟ ᱫᱷᱚᱨᱢᱚ, ᱟᱨᱦᱚᱸ ᱡᱟᱦᱟᱸ ᱠᱚ ᱢᱮᱱᱟᱜ ᱠᱚᱣᱟ ᱥᱤᱠᱷ ᱯᱟᱹᱨᱥᱤ, ᱱᱩᱠᱩ ᱠᱚᱣᱟᱜ ᱦᱚᱸ ᱢᱤᱫᱴᱟᱝ ᱜᱮ ᱛᱟᱠᱚᱣᱟ᱾ ᱦᱚᱭᱛᱳ ᱟᱵᱚ ᱡᱟᱦᱟᱸ ᱢᱮᱱᱟᱜ ᱵᱚᱱ ᱟᱹᱫᱤᱵᱟᱹᱥᱤ, ᱟᱹᱫᱤᱵᱟᱹᱥᱤ ᱛᱟᱞᱟ ᱨᱮᱢᱟ 12ᱴᱤ ᱟᱭᱢᱟ ᱨᱚᱠᱚᱢ ᱡᱟᱹᱛ ᱢᱮᱱᱟᱜ ᱵᱚᱱᱟ, ᱥᱟᱱᱛᱟᱞ, ᱢᱩᱱᱰᱟ, ᱳᱨᱟᱣ, ᱵᱷᱤᱞ, ᱠᱳᱞ, ᱟᱨᱦᱚᱸ ᱟᱭᱢᱟ ᱨᱚᱠᱚᱢ ᱱᱚᱝᱠᱟ ᱡᱟᱹᱛ ᱦᱮᱱᱟᱜ ᱵᱚᱱᱟ᱾ ᱛᱚ ᱟᱵᱚ ᱠᱚᱣᱟᱜ ᱦᱚᱸ ᱡᱩᱫᱤ ᱢᱤᱫᱴᱟᱝ ᱫᱷᱚᱨᱚᱢ ᱵᱟᱝ ᱦᱩᱭᱩᱜᱼᱟ, ᱢᱤᱫᱴᱟᱝ ᱠᱚᱞᱚᱢ ᱠᱳᱰ ᱵᱟᱝ ᱦᱩᱭᱩᱜᱼᱟ ᱫᱷᱚᱨᱚᱢ ᱨᱮᱱᱟᱜ, ᱛᱟᱦᱚᱞᱮ ᱟᱵᱚ ᱪᱤᱠᱟᱹᱛᱮ ᱥᱚᱨᱠᱟᱨ ᱠᱚᱞᱚᱢ ᱠᱳᱰ ᱮ ᱮᱢᱟ ᱵᱚᱱᱟ? ᱱᱚᱣᱟ ᱠᱟᱱᱟ ᱢᱮᱱ ᱠᱟᱛᱷᱟ᱾ ᱡᱮᱢᱚᱱ ᱫᱚᱠᱠᱷᱤᱱ ᱵᱚᱝᱜᱚ ᱨᱮᱱ ᱠᱚᱭᱮᱠᱴᱤ ᱡᱟᱦᱟᱸ ᱥᱚᱝᱜᱚᱴᱷᱚᱱ ᱢᱮᱱᱟᱜ ᱛᱟᱠᱚᱣᱟ, ᱱᱩᱠᱩ ᱥᱚᱝᱜᱚᱴᱷᱚᱱ ᱨᱮᱱ ᱠᱚ ᱢᱮᱱ ᱵᱟᱲᱟᱭᱟ ᱡᱮ ᱟᱞᱮ ᱫᱚ ᱥᱟᱹᱨᱤ ᱫᱷᱚᱨᱚᱢ᱾ ᱟᱨᱦᱚᱸ ᱡᱟᱦᱟᱸ ᱯᱩᱨᱟᱹ ᱵᱷᱟᱨᱚᱛ ᱨᱮ ᱪᱟᱞᱟᱜ ᱠᱟᱱᱟ ᱟᱹᱫᱤᱵᱟᱹᱥᱤ ᱥᱮᱸᱜᱮᱞ ᱦᱚᱛᱮᱛᱮ ᱡᱟᱦᱟᱸ ᱥᱚᱝᱜᱚᱴᱷᱚᱱ, ᱩᱱᱤ ᱢᱮᱱᱫᱟ ᱥᱟᱨᱱᱟ ᱫᱷᱚᱨᱚᱢ᱾ ᱟᱨᱦᱚᱸ ᱡᱟᱦᱟᱸ ᱪᱷᱚᱛᱨᱤᱥᱜᱚᱲ ᱠᱚᱨᱮᱱ ᱢᱮᱱᱟᱜ ᱠᱚᱣᱟ, ᱱᱩᱠᱩ ᱠᱚ ᱢᱮᱱᱫᱟ ᱵᱷᱤᱞ ᱫᱷᱚᱨᱚᱢ᱾ ᱟᱨᱦᱚᱸ ᱠᱳᱞ ᱠᱚ ᱢᱮᱱᱟᱜ ᱠᱚᱣᱟ, ᱱᱩᱠᱩ ᱟᱨᱦᱚᱸ ᱡᱩᱫᱟᱹ ᱫᱷᱚᱨᱚᱢ ᱠᱚ ᱢᱮᱱᱫᱟ, ᱟᱹᱫᱤᱵᱟᱹᱥᱤ ᱫᱷᱚᱨᱚᱢ᱾ ᱛᱚ ᱱᱚᱝᱠᱟ ᱞᱮᱠᱟᱛᱮ ᱟᱵᱚ ᱟᱹᱫᱤᱵᱟᱹᱥᱤ ᱜᱮᱵᱚᱱ ᱦᱟᱱᱛᱮ ᱱᱟᱛᱮ ᱪᱟᱵᱟᱜ ᱠᱟᱱᱟ, ᱦᱟᱱᱛᱮ ᱱᱟᱛᱮ ᱪᱟᱵᱟᱜ ᱠᱟᱱ ᱵᱚᱱ᱾ ᱱᱚᱝᱠᱟ ᱛᱮᱫᱚ ᱥᱚᱨᱠᱟᱨ ᱫᱷᱚᱨᱚᱢ ᱠᱚᱞᱚᱢ ᱠᱳᱰ ᱢᱟ ᱵᱟᱭ ᱮᱢᱚᱜᱼᱟ᱾ ᱟᱨ ᱡᱩᱫᱤ ᱟᱵᱚᱣᱟᱜ ᱠᱚᱞᱚᱢ ᱠᱳᱰ ᱵᱟᱝ ᱦᱩᱭᱩᱜ ᱛᱟᱵᱚᱱᱟ, ᱛᱟᱦᱚᱞᱮ ᱚᱥᱩᱵᱤᱫᱷᱟ ᱟᱵᱚᱣᱟᱜ ᱚᱠᱟᱴᱟᱜ ᱦᱩᱭᱩᱜ ᱛᱟᱵᱚᱱᱟ? ᱚᱥᱩᱵᱤᱫᱷᱟ ᱫᱚ ᱱᱤᱭᱟᱹ ᱜᱮ ᱦᱩᱭᱩᱜ ᱛᱟᱵᱚᱱᱟ ᱡᱮ ᱱᱚᱜᱼᱚᱭ ᱥᱮᱫᱟᱭ ᱨᱮ ᱡᱟᱦᱟᱸ ᱟᱵᱚᱣᱟᱜ ᱡᱚᱱᱚᱜᱚᱱᱚᱱᱟ ᱛᱟᱦᱮᱸ ᱠᱟᱱᱟ ᱤᱝᱨᱮᱡᱽ ᱛᱟᱦᱮᱱ ᱨᱮ, ᱤᱱ ᱡᱚᱠᱷᱚᱱ ᱫᱚ ᱟᱵᱚᱣᱟᱜ ᱢᱤᱫᱴᱟᱝ ᱡᱚᱱᱚᱜᱚᱱᱚᱱᱟ ᱨᱮᱱᱟᱜ ᱢᱤᱫᱴᱟᱝ ᱠᱚᱞᱚᱢ ᱠᱳᱰ ᱛᱟᱦᱮᱸ ᱠᱟᱱᱟ ᱫᱷᱚᱨᱚᱢ ᱨᱮᱱᱟᱜ ᱦᱚᱸ᱾ ᱢᱮᱱᱠᱷᱟᱱ ᱱᱤᱛᱚᱜ ᱱᱚᱜᱼᱚᱭ ᱵᱷᱟᱨᱚᱛ ᱥᱚᱨᱠᱟᱨ ᱥᱚᱝᱵᱤᱫᱷᱟᱱ ᱵᱮᱱᱟᱣ ᱯᱚᱨ ᱚᱠᱟ ᱞᱮᱠᱟ ᱡᱮ ᱪᱮᱠᱟ ᱠᱮᱫᱟ, ᱢᱮᱱᱠᱷᱟᱱ ᱱᱚᱣᱟ ᱫᱷᱚᱨᱚᱢ ᱠᱚᱞᱚᱢ ᱠᱳᱰ ᱫᱚ ᱵᱟᱭ ᱫᱚᱦᱚ ᱞᱮᱫᱟ᱾ ᱚᱸᱰᱮ ᱫᱚ ᱟᱫᱟᱨᱥ ᱠᱚᱞᱚᱢ ᱮ ᱫᱚᱦᱚ ᱠᱟᱫᱟ᱾ ᱛᱚ ᱟᱫᱟᱨᱥ ᱠᱚᱞᱚᱢ ᱨᱮ ᱟᱵᱚ ᱱᱚᱝᱠᱟ ᱵᱚᱱ ᱚᱞ ᱦᱤᱡᱩᱜ ᱠᱟᱱ ᱛᱟᱦᱮᱱᱟ᱾ ᱱᱤᱭᱟᱹ ᱵᱟᱨ ᱡᱩᱫᱤ ᱟᱫᱟᱨᱥ ᱠᱚᱞᱚᱢ ᱡᱩᱫᱤ ᱵᱟᱝ ᱛᱟᱦᱮᱱᱟ, ᱮᱢᱱᱤ ᱛᱮᱢᱟ ᱢᱮᱱᱮᱫ ᱠᱟᱱ ᱥᱟᱱᱟᱢ ᱦᱚᱲᱮ ᱦᱤᱱᱫᱩ ᱪᱟᱵᱟ ᱠᱚᱣᱟ, ᱛᱟᱦᱚᱞᱮ ᱡᱩᱫᱤ ᱦᱤᱱᱫᱩ ᱪᱟᱵᱟ ᱠᱚ ᱠᱷᱟᱡ ᱟᱵᱚ ᱟᱹᱫᱤᱵᱟᱹᱥᱤ ᱚᱠᱟ ᱥᱮᱫ ᱵᱚᱱ ᱪᱟᱞᱟᱜᱼᱟ? ᱦᱤᱱᱫᱩᱜ ᱠᱷᱟᱡ ᱢᱟᱢ ᱟᱢᱟᱜ ᱡᱟᱦᱟᱸ ᱥᱤᱥᱴᱮᱢ ᱢᱮᱱᱟᱜᱼᱟ, ᱟᱹᱨᱤᱪᱟᱹᱞᱤ ᱢᱮᱱᱟᱜᱼᱟ, ᱡᱟᱦᱟᱸ ᱞᱟᱠᱪᱟᱨ ᱢᱮᱱᱟᱜ ᱛᱟᱢᱟ, ᱥᱮᱨᱮᱧ ᱢᱮᱱᱟᱜ ᱛᱟᱢᱟ, ᱮᱱᱮᱡ ᱢᱮᱱᱟᱜ ᱛᱟᱢᱟ, ᱱᱚᱣᱟ ᱠᱚ ᱵᱟᱝ ᱛᱟᱦᱮᱱ ᱛᱟᱢᱟ᱾ ᱪᱮᱫᱟᱜ ᱡᱮ ᱟᱢ ᱫᱚᱢ ᱦᱤᱱᱫᱩᱭᱮᱱᱟ᱾ ᱡᱮᱢᱚᱱ ᱟᱵᱚ ᱥᱟᱫᱷᱟᱨᱚᱱ ᱵᱷᱟᱵᱮ ᱥᱟᱱᱛᱟᱞ ᱠᱚ ᱢᱚᱫᱽᱫᱷᱮ ᱨᱮ ᱡᱟᱦᱟᱸᱭ ᱠᱚ ᱠᱷᱨᱤᱥᱴᱟᱱ ᱵᱟᱲᱟᱣ ᱠᱟᱱᱟ, ᱩᱱᱠᱩᱣᱟᱜ ᱥᱤᱥᱴᱮᱢ ᱯᱩᱨᱟᱹᱴᱟ ᱠᱤᱱᱛᱩ ᱡᱩᱫᱟᱹ ᱠᱟᱱᱟ᱾ ᱟᱢ ᱢᱮᱱᱢᱮ ᱵᱟᱦᱟ ᱢᱮᱱᱢᱮ, ᱵᱟᱯᱞᱟ ᱢᱮᱱᱢᱮ, ᱵᱤᱦᱟ ᱢᱮᱱᱢᱮ, ᱵᱷᱟᱸᱰᱟᱱ ᱢᱮᱱᱢᱮ, ᱥᱟᱞᱟᱜ ᱛᱮ ᱟᱨᱦᱚᱸ ᱡᱟᱦᱟᱸ ᱠᱟᱹᱢᱤ ᱦᱚᱨᱟ ᱠᱚ ᱢᱮᱱᱟᱜ ᱛᱟᱠᱚᱣᱟ, ᱡᱚᱢ ᱧᱩ ᱠᱚ ᱢᱮᱱᱟᱜ ᱛᱟᱠᱚᱣᱟ, ᱨᱚᱲ ᱛᱟᱠᱚ ᱢᱮᱱᱟᱜ ᱛᱟᱠᱚᱣᱟ, ᱧᱩᱛᱩᱢ ᱛᱟᱠᱚ ᱢᱮᱱᱟᱜ ᱛᱟᱠᱚᱣᱟ᱾ ᱧᱩᱛᱩᱢ ᱦᱚᱸ ᱱᱚᱝᱠᱟ ᱟᱸᱡᱚᱢᱚᱜ ᱠᱟᱱᱟ, ᱤᱞᱤᱭᱟᱥ, ᱠᱚᱨᱱᱚᱞᱤᱥ, ᱟᱨᱦᱚᱸ ᱪᱮᱫ ᱞᱮᱠᱟ ᱪᱚ ᱢᱟᱱᱮ ᱟᱹᱰᱤ ᱢᱟᱱᱮ ᱤᱝᱨᱮᱡᱽ ᱞᱮᱠᱟ ᱧᱩᱛᱩᱢ᱾ ᱛᱚ ᱩᱱᱠᱩ ᱡᱟᱦᱟᱸᱭ ᱠᱚ ᱠᱷᱨᱤᱥᱴᱟᱱ ᱵᱟᱲᱟᱣ ᱠᱟᱱᱟ ᱥᱟᱱᱛᱟᱞ ᱠᱚ, ᱩᱱᱠᱩ ᱯᱩᱨᱟᱹᱴᱟ ᱠᱚ ᱤᱝᱨᱮᱡᱽ ᱠᱟᱱᱟ᱾ ᱢᱟᱱᱮ ᱤᱝᱨᱮᱡᱽ ᱡᱟᱦᱟᱸ ᱥᱤᱥᱴᱮᱢ ᱢᱮᱱᱟᱜ ᱛᱟᱭᱟ, ᱟᱹᱨᱤᱪᱟᱹᱞᱤ ᱢᱮᱱᱟᱜ ᱛᱟᱭᱟ, ᱢᱟᱱᱮ ᱤᱥᱟᱹᱭᱟᱜ, ᱚᱱᱟ ᱥᱤᱥᱴᱮᱢ ᱛᱮ ᱩᱱᱠᱩ ᱠᱚ ᱪᱟᱞᱟᱜ ᱠᱟᱱᱟ᱾ ᱱᱚᱝᱠᱟ ᱞᱮᱠᱟᱜᱮ ᱡᱮᱢᱚᱱ ᱟᱢ ᱵᱩᱫᱽᱫᱷᱚ ᱞᱮᱱᱠᱷᱟᱡ, ᱛᱟᱦᱚᱞᱮ ᱩᱱᱠᱩ ᱵᱩᱫᱽᱫᱷᱚ ᱞᱮᱠᱟᱢ ᱪᱟᱞᱟᱜᱼᱟ, ᱥᱟᱞᱟᱜ ᱛᱮ ᱟᱢ ᱦᱤᱱᱫᱩ ᱞᱮᱱᱠᱷᱟᱡ ᱦᱤᱱᱫᱩ ᱞᱮᱠᱟᱢ ᱪᱟᱞᱟᱜᱼᱟ᱾ ᱚᱱᱠᱟᱜᱮ ᱟᱨᱦᱚᱸ ᱮᱴᱟᱜ ᱫᱷᱚᱨᱚᱢ ᱡᱟᱦᱟᱸ ᱢᱮᱱᱟᱜᱼᱟ, ᱚᱱᱠᱟ ᱞᱮᱠᱟᱛᱮᱢ ᱪᱟᱞᱟᱣ ᱞᱮᱱᱠᱷᱟᱡ ᱚᱱᱛᱮ ᱟᱢ᱾ ᱛᱟᱦᱚᱞᱮ ᱟᱵᱚ ᱢᱟ ᱚᱱᱛᱮ ᱦᱚᱲ ᱢᱟ ᱵᱟᱝ ᱠᱟᱱ ᱵᱚᱱ, ᱛᱟᱦᱚᱞᱮ ᱟᱵᱚ ᱵᱚᱱ ᱪᱤᱠᱟᱹᱜᱼᱟ? ᱟᱫᱚᱜᱼᱟ ᱥᱮᱵᱚᱱ ᱜᱚᱡᱚᱜᱼᱟ ᱥᱮᱵᱚᱱ ᱛᱩᱫᱩᱜᱼᱟ? ᱛᱚ ᱱᱤᱭᱟᱹ ᱠᱟᱛᱷᱟ ᱦᱩᱭᱩᱜ ᱠᱟᱱᱟ ᱟᱹᱰᱤ ᱟᱹᱰᱤ ᱫᱩᱠ ᱨᱮᱱᱟᱜ ᱠᱟᱛᱷᱟ ᱠᱟᱱᱟ᱾ ᱱᱚᱛᱮ ᱥᱟᱹᱨᱤ ᱵᱟᱞᱟ ᱡᱟᱦᱟᱸᱭ ᱢᱮᱱᱟᱜ ᱠᱚᱣᱟ, ᱱᱩᱠᱩ ᱢᱤᱫᱴᱟᱝ ᱦᱚᱸ ᱟᱱᱫᱳᱞᱚᱱ ᱵᱟᱹᱱᱩᱜ ᱛᱟᱠᱚᱣᱟ ᱡᱮ ᱟᱵᱚ ᱥᱟᱹᱨᱤ ᱨᱮᱱᱟᱜ ᱢᱤᱫᱴᱟᱝ ᱠᱚᱞᱚᱢ ᱠᱳᱰ ᱵᱚᱱ ᱦᱟᱛᱟ ᱟᱹᱫᱤᱵᱟᱹᱥᱤ ᱠᱚ ᱞᱟᱹᱜᱤᱫ ᱥᱮ ᱥᱟᱱᱛᱟᱲ ᱠᱚ ᱞᱟᱹᱜᱤᱫ᱾ ᱢᱤᱫᱴᱟᱝ ᱨᱟᱥᱴᱨᱚ ᱵᱮᱯᱤ ᱟᱱᱫᱳᱞᱚᱱ ᱥᱮ ᱨᱟᱡᱽᱡᱚ ᱵᱮᱯᱤ ᱟᱱᱫᱳᱞᱚᱱ ᱥᱮ ᱟᱨᱦᱚᱸ ᱟᱭᱢᱟ ᱨᱚᱠᱚᱢ ᱟᱱᱫᱳᱞᱚᱱ ᱨᱮᱱᱟᱜ ᱥᱤᱥᱴᱮᱢ ᱢᱮᱱᱟᱜᱼᱟ, ᱥᱮ ᱯᱟᱨᱞᱟᱢᱮᱱᱴ ᱨᱮ ᱢᱤᱫᱴᱟᱝ ᱫᱟᱹᱵᱤ, ᱱᱚᱝᱠᱟᱱᱟᱜ ᱫᱟᱹᱵᱤ ᱵᱚᱱ ᱫᱚᱦᱚᱭᱟ, ᱱᱚᱝᱠᱟᱱᱟᱜ ᱥᱤᱥᱴᱮᱢ ᱦᱚᱸ ᱵᱟᱹᱱᱩᱜ ᱛᱟᱠᱚᱣᱟ ᱪᱮᱫ ᱦᱚᱸ᱾ ᱩᱱᱠᱩ ᱢᱟ ᱠᱷᱟᱹᱞᱤ ᱠᱚ ᱢᱮᱱᱫᱟ ᱡᱮ ᱟᱵᱚ ᱫᱷᱚᱨᱚᱢ ᱢᱤᱫᱴᱟᱝ ᱱᱚᱣᱟ ᱢᱮᱱᱟᱜ ᱛᱟᱵᱚᱱᱟ, ᱱᱚᱣᱟ ᱜᱮ ᱠᱚᱞᱚᱢ ᱠᱳᱰ ᱵᱚᱱ ᱦᱟᱛᱟ᱾ ᱛᱚᱵᱮ ᱚᱱᱟ ᱦᱟᱛ ᱨᱮᱱᱟᱜ ᱥᱤᱥᱴᱮᱢ ᱛᱚ ᱢᱮᱱᱟᱜᱼᱟ, ᱚᱠᱟ ᱞᱮᱠᱟ ᱵᱚ ᱦᱟᱛᱟ? ᱚᱱᱠᱟ ᱜᱮ ᱡᱟᱦᱟᱸ ᱥᱟᱨᱱᱟ ᱢᱮᱱᱟᱜ ᱠᱚᱣᱟ, ᱱᱩᱠᱩ ᱥᱟᱨᱱᱟ ᱵᱟᱞᱟ ᱦᱚᱸ ᱫᱟᱹᱵᱤ ᱢᱟᱠᱚ ᱫᱚᱦᱚᱭᱮᱫ ᱠᱟᱱ ᱜᱮᱭᱟ, ᱡᱟᱦᱟᱸ ᱨᱟᱡᱽᱡᱚ ᱥᱚᱨᱠᱟᱨ ᱴᱷᱮᱡ ᱦᱳᱠ ᱟᱨ ᱠᱮᱱᱫᱨᱚ ᱥᱚᱨᱠᱟᱨ ᱴᱷᱮᱡ ᱦᱳᱠ, ᱡᱮᱢᱚᱱ ᱡᱟᱦᱟᱸ 8 ᱛᱟᱹᱨᱤᱠᱷ ᱨᱮᱱᱟᱜ ᱵᱮᱯᱟᱨ, ᱥᱩᱨ ᱫᱤᱱ ᱨᱮᱱᱟᱜ ᱡᱟᱦᱟᱸ 8 ᱛᱟᱹᱨᱤᱠᱷ, ᱩᱱᱨᱮ ᱡᱮᱞᱟ ᱡᱮᱞᱟ ᱨᱮᱠᱚ ᱫᱷᱚᱨᱱᱟ ᱠᱮᱫᱟ ᱯᱩᱨᱟᱹ ᱯᱟᱸᱪᱴᱤ ᱨᱟᱡᱽ ᱨᱮ᱾ ᱛᱚ ᱱᱩᱠᱩ ᱫᱚᱠᱚ ᱫᱷᱚᱨᱱᱟᱭᱮᱫ ᱠᱟᱱ ᱜᱮᱭᱟ, ᱢᱮᱱᱠᱷᱟᱱ ᱟᱨᱦᱚᱸ ᱮᱴᱟᱜ ᱠᱚ ᱢᱮᱱᱟᱜ ᱠᱚ, ᱡᱟᱦᱟᱸ ᱮᱴᱟᱜ ᱠᱚ ᱡᱟᱦᱟᱸ ᱫᱷᱚᱨᱚᱢ ᱠᱚ ᱢᱮᱱᱮᱫ ᱠᱟᱱ, ᱟᱹᱫᱤᱵᱟᱹᱥᱤ ᱫᱷᱚᱨᱚᱢ ᱦᱳᱠ ᱟᱨ ᱥᱟᱨᱱᱟ ᱟᱹᱫᱤᱵᱟᱹᱥᱤ ᱫᱷᱚᱨᱚᱢ ᱦᱳᱠ, ᱱᱚᱝᱠᱟ ᱞᱮᱠᱟᱱ ᱠᱚᱢᱟ ᱵᱟᱠᱚ ᱠᱷᱚᱡᱚᱜ ᱠᱟᱱᱟ ᱟᱨ ᱵᱟᱠᱚ ᱨᱚᱲ ᱮᱫᱟ᱾ ᱠᱷᱟᱹᱞᱤ ᱟᱹᱛᱩ ᱫᱤᱥᱚᱢ ᱛᱟᱞᱟ ᱨᱮᱠᱚ ᱨᱚᱲ ᱵᱟᱲᱟᱭᱮᱫᱟ, ᱱᱚᱝᱠᱟᱭᱟᱵᱚᱱ, ᱦᱟᱱᱠᱟᱭᱟᱵᱚᱱ, ᱦᱟᱱᱟ ᱠᱳᱰ ᱵᱚᱱ ᱦᱟᱛᱟ, ᱱᱚᱝᱠᱟᱭᱟᱵᱚᱱ᱾ ᱢᱮᱱᱠᱷᱟᱱ ᱡᱟᱦᱟᱸ ᱥᱚᱨᱠᱟᱨ ᱞᱮᱠᱟᱛᱮ ᱨᱚᱲ ᱥᱚᱫᱚᱨ ᱱᱚᱝᱠᱟᱱᱟᱜ ᱠᱟᱹᱢᱤ ᱦᱚᱨᱟ ᱢᱟ ᱵᱟᱹᱱᱩᱜ ᱛᱟᱠᱚ᱾ ᱛᱚᱵᱮ ᱟᱹᱫᱤᱵᱟᱹᱥᱤ ᱵᱚᱱ ᱪᱤᱠᱟᱹᱜᱼᱟ? ᱫᱷᱚᱨᱚᱢ ᱡᱟᱦᱟᱸ ᱥᱮᱱᱥᱟᱥ, ᱡᱟᱦᱟᱸ ᱡᱚᱱᱚᱜᱚᱬᱚᱱᱟ, ᱚᱱᱟ ᱢᱟ ᱥᱮᱴᱮᱨ ᱟᱠᱟᱱ, ᱟᱨ 2.5 ᱢᱟᱥ ᱜᱟᱱ ᱢᱮᱱᱟᱜᱼᱟ᱾ ᱱᱤᱭᱟᱹ 2.5 ᱢᱟᱥ ᱵᱷᱤᱛᱤᱨ ᱨᱮᱜᱮ ᱥᱮᱱᱥᱟᱥ ᱦᱩᱭᱩᱜᱼᱟ ᱠᱤᱱᱛᱩ᱾ ᱟᱫᱚ ᱚᱱᱟᱜᱮ ᱫᱤᱥᱚᱢ ᱦᱚᱲ ᱛᱟᱞᱟᱨᱮ ᱟᱵᱚ ᱪᱮᱫ ᱵᱚ ᱪᱤᱠᱟᱹᱭᱟ? ᱦᱳᱭ ᱢᱤᱫ ᱴᱷᱮᱡᱚᱜ ᱦᱩᱭᱩᱜ ᱛᱟᱵᱚᱱᱟ, ᱟᱨ ᱵᱟᱠᱷᱟᱡ ᱟᱵᱚ ᱟᱫᱚᱜ ᱦᱩᱭᱩᱜ ᱛᱟᱵᱚᱱᱟ, ᱢᱟᱱᱮ ᱜᱚᱡᱚᱜ ᱦᱩᱭᱩᱜ ᱛᱟᱵᱚᱱᱟ᱾ ᱟᱨ ᱜᱚᱡ ᱫᱚ ᱦᱚᱲ ᱫᱚ ᱵᱟᱵᱚ ᱜᱚᱡᱚᱜᱼᱟ, ᱜᱚᱡᱚᱜᱼᱟ ᱛᱚ ᱜᱚᱡᱚᱜ ᱛᱟᱵᱚᱱᱟ ᱟᱵᱚᱣᱟᱜ ᱟᱹᱨᱤᱪᱟᱹᱞᱤ, ᱞᱟᱠᱪᱟᱨ, ᱟᱵᱚᱣᱟᱜ ᱥᱤᱥᱴᱮᱢ, ᱢᱟᱹᱡᱷᱤ ᱥᱤᱥᱴᱮᱢ, ᱟᱨᱦᱚᱸ ᱟᱭᱢᱟ ᱨᱚᱠᱚᱢ ᱡᱟᱦᱟᱸ ᱥᱤᱥᱴᱮᱢ ᱢᱮᱱᱟᱜᱼᱟ, ᱱᱚᱣᱟ ᱠᱚ ᱥᱤᱥᱴᱮᱢ ᱟᱫᱚᱜ ᱛᱟᱵᱚᱱᱟ᱾ ᱡᱮᱢᱚᱱ ᱵᱟᱯᱞᱟ ᱵᱤᱦᱟᱹ ᱠᱚᱨᱮᱱᱟᱜ ᱥᱤᱥᱴᱮᱢ, ᱟᱨᱦᱚᱸ ᱟᱭᱢᱟ ᱨᱚᱠᱚᱢ ᱥᱤᱥᱴᱮᱢ, ᱵᱟᱦᱟ, ᱥᱚᱨᱦᱟᱭ, ᱠᱟᱨᱟᱢ, ᱡᱟᱱᱛᱷᱟᱲ, ᱱᱚᱣᱟ ᱠᱚ ᱥᱟᱱᱟᱢ ᱟᱫᱚᱜ ᱛᱟᱵᱚᱱᱟ᱾ ᱦᱚᱲ ᱫᱚ ᱵᱟᱵᱚ ᱜᱚᱡᱚᱜᱼᱟ, ᱠᱷᱟᱹᱞᱤ ᱟᱵᱚᱣᱟᱜ ᱥᱤᱥᱴᱮᱢ ᱠᱚ ᱜᱚᱡᱚᱜ ᱛᱟᱵᱚᱱᱟ᱾ ᱢᱤᱫ ᱠᱟᱛᱷᱟ ᱨᱮ ᱟᱵᱚᱣᱟᱜ ᱟᱹᱨᱤᱪᱟᱹᱞᱤ ᱜᱚᱡᱚᱜ ᱛᱟᱵᱚᱱᱟ, ᱟᱵᱚᱣᱟᱜ ᱫᱷᱚᱨᱚᱢ ᱜᱚᱡᱚᱜ ᱛᱟᱵᱚᱱᱟ, ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱜᱚᱡᱚᱜ ᱛᱟᱵᱚᱱᱟ, ᱟᱵᱚᱣᱟᱜ ᱡᱟᱦᱟᱸ ᱱᱮᱪᱟᱨ ᱢᱟᱱᱟᱣ ᱵᱟᱛᱟᱣ, ᱯᱨᱚᱠᱨᱤᱛᱤ ᱢᱟᱱᱟᱣ ᱵᱟᱛᱟᱣ ᱨᱮᱱᱟᱜ ᱥᱤᱥᱴᱮᱢ ᱢᱮᱱᱟᱜ ᱛᱟᱵᱚᱱᱟ, ᱚᱱᱟ ᱜᱚᱡᱚᱜ ᱛᱟᱵᱚᱱᱟ, ᱟᱫᱚᱜ ᱛᱟᱵᱚᱱᱟ᱾ ᱛᱚ ᱛᱮᱦᱮᱧᱟᱜ ᱵᱷᱤᱰᱤᱭᱳ ᱨᱮ ᱱᱤᱭᱟᱹ ᱜᱤᱧ ᱢᱮᱱᱟ ᱡᱮ ᱟᱵᱚ ᱚᱠᱟ ᱥᱮᱫ ᱵᱚᱱ ᱪᱟᱞᱟᱜᱼᱟ᱾ ᱡᱮᱢᱚᱱ ᱥᱟᱨᱱᱟ ᱨᱮᱱᱟᱜ ᱡᱟᱦᱟᱸ 2011 ᱥᱟᱞ ᱨᱮᱱᱟᱜ ᱥᱮᱱᱥᱟᱥ ᱨᱤᱯᱳᱨᱴ ᱮ ᱞᱟᱹᱭᱫᱟ ᱡᱮ ᱯᱨᱟᱭ 50 ᱞᱟᱠᱷ ᱞᱮᱠᱟ ᱦᱚᱲ ᱥᱟᱨᱱᱟ ᱠᱚ ᱚᱞ ᱞᱮᱫᱟ, ᱟᱹᱫᱤᱵᱟᱹᱥᱤ ᱠᱚ ᱥᱟᱨᱱᱟ ᱠᱚ ᱚᱞ ᱞᱮᱫᱟ᱾ ᱛᱚ ᱚᱱᱛᱮ ᱡᱩᱫᱤ ᱵᱚᱱ ᱪᱟᱞᱟᱜᱼᱟ, ᱛᱟᱦᱚᱞᱮ ᱩᱥᱟᱹᱨᱟ ᱛᱮᱜᱮ ᱯᱟᱥᱮᱡ ᱟᱵᱚ ᱥᱟᱨᱱᱟ ᱨᱮᱱᱟᱜ ᱠᱚᱞᱚᱢ ᱠᱳᱰ ᱵᱚᱱ ᱧᱟᱢᱟ᱾ ᱟᱨ ᱡᱟᱦᱟᱸ ᱟᱨᱦᱚᱸ ᱮᱴᱟᱜ ᱢᱮᱱᱟᱜᱼᱟ, ᱡᱮᱢᱚᱱ ᱥᱟᱹᱨᱤ ᱢᱮᱱᱟᱜᱼᱟ, ᱟᱨᱦᱚᱸ ᱡᱮᱢᱚᱱ ᱵᱷᱤᱞ ᱢᱮᱱᱟᱜᱼᱟ, ᱟᱨᱦᱚᱸ ᱠᱩᱞ ᱢᱮᱱᱟᱜᱼᱟ, ᱱᱚᱛᱮ ᱡᱩᱫᱤ ᱠᱚ ᱪᱟᱞᱟᱜᱼᱟ, ᱛᱟᱦᱚᱞᱮ ᱚᱱᱛᱮ ᱠᱷᱟᱡ ᱫᱚ ᱟᱹᱰᱤ ᱠᱚᱢ ᱦᱚᱲ᱾ ᱴᱷᱤᱠ ᱜᱮᱭᱟ, ᱛᱚ ᱢᱟ ᱟᱫᱚ ᱫᱤᱥᱚᱢ ᱦᱚᱲ ᱥᱟᱱᱟᱢ ᱠᱚᱜᱮ ᱵᱤᱪᱟᱹᱨ ᱫᱚᱨᱠᱟᱨ, ᱡᱮᱢᱚᱱ ᱢᱟᱹᱡᱷᱤ ᱵᱟᱵᱟ ᱠᱚᱦᱚᱸ ᱵᱤᱪᱟᱹᱨ ᱫᱚᱨᱠᱟᱨ᱾ ᱢᱟᱹᱡᱷᱤ ᱵᱟᱵᱟ ᱠᱚ ᱱᱚᱝᱠᱟᱱ ᱠᱟᱱ ᱛᱟᱵᱚᱱᱟ ᱡᱮ ᱡᱟᱦᱟᱸᱭ ᱦᱚᱲ ᱡᱩᱫᱤ ᱠᱷᱨᱤᱥᱴᱟᱱᱚᱜ ᱠᱟᱱ ᱠᱷᱟᱡ, ᱩᱱᱤ ᱦᱚᱲ ᱠᱳᱱᱳ ᱢᱟᱱᱟ ᱨᱮᱱᱟᱜ ᱠᱳᱱᱳ ᱠᱟᱨᱚᱱ ᱵᱟᱹᱱᱩᱜᱼᱟ᱾ ᱥᱤᱫᱷᱟᱹ ᱠᱚ ᱩᱱᱤ ᱠᱚ ᱠᱷᱨᱤᱥᱴᱟᱱ ᱦᱚᱪᱚᱭᱟ᱾ ᱩᱱᱤ ᱵᱟᱠᱚ ᱢᱮᱛᱟᱭᱟ, "ᱟᱢ ᱪᱮᱫᱟᱜ ᱮᱢ ᱠᱷᱨᱤᱥᱴᱟᱱᱚᱜ ᱠᱟᱱᱟ? ᱚᱥᱩᱵᱤᱫᱷᱟ ᱪᱮᱫ ᱛᱟᱢ?" ᱴᱷᱤᱠ ᱜᱮᱭᱟ, ᱱᱚᱝᱠᱟᱱᱟᱜ ᱠᱩᱞᱤ ᱨᱮᱱᱟᱜ ᱠᱳᱭ ᱞᱟᱹᱠᱛᱤ ᱵᱟᱹᱱᱩᱜᱼᱟ᱾ ᱩᱱᱤ ᱫᱚ ᱡᱩᱫᱤ ᱤᱥᱟᱹᱭᱚᱜ ᱥᱟᱱᱟᱭᱮ ᱠᱟᱱ ᱠᱷᱟᱡ, ᱤᱥᱟᱹᱭ ᱦᱚᱪᱚᱱᱟᱜ ᱜᱮ᱾ ᱚᱱᱮ ᱠᱚ ᱢᱮᱱᱟ ᱟᱲᱟᱜ ᱟᱫᱟᱨ ᱞᱮᱠᱟ, ᱢᱟᱱᱮ ᱵᱤᱱᱟᱹ ᱵᱟᱵᱮᱨ ᱟᱫᱟᱨ ᱞᱮᱠᱟ᱾ ᱩᱱᱤ ᱡᱟᱦᱟᱸ ᱥᱮᱫ ᱪᱟᱞᱟᱜ ᱥᱟᱱᱟᱭᱮᱫᱮᱭᱟ, ᱪᱟᱞᱟᱣ ᱦᱚᱪᱚᱱᱟᱜ ᱜᱮ᱾ ᱟᱹᱛᱩ ᱨᱟᱭᱚᱛ ᱨᱮᱱ ᱢᱟᱹᱡᱷᱤ ᱵᱟᱵᱟ ᱪᱮᱫ ᱦᱚᱸ ᱵᱟᱭ ᱢᱮᱛᱟᱭᱟ ᱡᱮ, "ᱟᱢ ᱪᱮᱫᱟᱜ ᱮᱢ ᱤᱥᱟᱹᱭᱚᱜ ᱠᱟᱱ ᱛᱟᱵᱚᱱᱟ, ᱪᱮᱫᱟᱜ ᱮᱢ ᱦᱤᱱᱫᱩᱜ ᱠᱟᱱ ᱛᱟᱵᱚᱱᱟ?" ᱵᱟᱭ ᱢᱮᱛᱟᱭᱟ᱾ ᱛᱚ ᱱᱚᱣᱟ ᱠᱚᱨᱮᱱᱟᱜ ᱟᱭᱢᱟ ᱠᱟᱨᱚᱱ ᱢᱮᱱᱟᱜᱼᱟ᱾ ᱟᱨ ᱡᱩᱫᱤ ᱱᱤᱭᱟᱹ ᱵᱟᱨ ᱟᱵᱚ ᱡᱚᱱᱚᱜᱚᱱᱚᱱᱟ ᱨᱮ ᱡᱩᱫᱤ ᱟᱵᱚ ᱠᱚᱞᱚᱢ ᱠᱳᱰ ᱵᱟᱵᱚ ᱧᱟᱢᱟ, ᱛᱟᱦᱚᱞᱮ ᱫᱚ 10 ᱵᱚᱪᱷᱚᱨ ᱯᱚᱨ ᱯᱚᱨ ᱡᱟᱦᱟᱸ ᱡᱚᱱᱚᱜᱚᱱᱚᱱᱟ ᱦᱩᱭᱩᱜᱼᱟ, ᱡᱟᱦᱟᱸ ᱥᱮᱱᱥᱟᱥ ᱦᱩᱭᱩᱜᱼᱟ, ᱚᱱᱟᱨᱮ ᱟᱵᱚ ᱵᱚ ᱟᱫ ᱪᱟᱵᱟᱜᱼᱟ᱾ ᱡᱮᱢᱚᱱ ᱱᱤᱛᱚᱜ 2011 ᱥᱟᱞ ᱨᱮ ᱡᱟᱦᱟᱸ ᱡᱚᱱᱚᱜᱚᱱᱚᱱᱟ ᱦᱩᱭ ᱞᱮᱱᱟ, ᱚᱱᱟᱨᱮ 50 ᱞᱟᱠᱷ ᱥᱟᱨᱱᱟ ᱠᱚ ᱚᱞ ᱞᱮᱫᱟ᱾ ᱦᱳᱭᱛᱳ ᱦᱩᱭ ᱫᱟᱲᱮᱭᱟᱜᱼᱟ ᱦᱤᱡᱩᱜ ᱠᱟᱱ ᱡᱟᱦᱟᱸ ᱥᱟᱞ, ᱡᱟᱦᱟᱸ ᱡᱚᱱᱚᱜᱚᱱᱚᱱᱟ ᱥᱟᱞ, ᱚᱱᱟᱨᱮ ᱦᱳᱭᱛᱳ ᱟᱨᱦᱚᱸ ᱦᱚᱲ ᱵᱚᱱ ᱟᱫᱚᱜᱼᱟ, ᱟᱨᱦᱚᱸ ᱦᱚᱲ ᱵᱚᱱ ᱦᱟᱱᱛᱮ ᱱᱟᱛᱮᱜᱼᱟ, ᱱᱚᱝᱠᱟᱛᱮ ᱦᱚᱲ ᱵᱚᱱ ᱟᱫ ᱪᱟᱵᱟᱜᱼᱟ᱾ ᱛᱚ ᱱᱚᱣᱟ ᱜᱮ ᱞᱟᱹᱭ ᱛᱮᱱᱟᱜ, ᱫᱩᱠ ᱥᱮᱴᱮᱨ ᱟᱠᱟᱱᱟ, ᱟᱵᱚ ᱵᱟᱧᱪᱟᱜ ᱦᱩᱭᱩᱜ ᱛᱟᱵᱚᱱᱟ᱾ ᱟᱨ ᱱᱚᱣᱟ ᱫᱚ ᱢᱤᱫ ᱦᱚᱲ ᱢᱮᱱ ᱞᱮᱠᱷᱟᱡ ᱫᱚ ᱵᱟᱝ ᱦᱩᱭᱩᱜᱼᱟ᱾ ᱡᱟᱦᱟᱸ ᱛᱤᱱᱟᱹᱜ ᱟᱹᱛᱩ ᱫᱤᱥᱚᱢ ᱨᱮᱱ ᱢᱟᱹᱡᱷᱤ ᱵᱟᱵᱟ ᱢᱮᱱᱟᱜ ᱠᱚ ᱛᱟᱵᱚᱱᱟ, ᱟᱹᱛᱩ ᱨᱮᱱ ᱡᱟᱦᱟᱸᱭ ᱢᱩᱠᱷᱤᱭᱟᱹ ᱢᱮᱱᱟᱜ ᱠᱚ ᱛᱟᱵᱚᱱᱟ, ᱡᱟᱦᱟᱸ ᱞᱮᱠᱟ ᱟᱨᱦᱚᱸ ᱟᱹᱫᱤᱵᱟᱹᱥᱤ ᱠᱚ ᱛᱟᱞᱟᱨᱮ ᱡᱟᱦᱟᱸ ᱥᱚᱝᱜᱚᱴᱷᱚᱱ ᱢᱮᱱᱟᱜᱼᱟ, ᱡᱮᱢᱚᱱ ᱢᱚᱦᱚᱞ ᱢᱮᱱᱟᱜᱼᱟ, ᱟᱥᱟ ᱢᱮᱱᱟᱜᱼᱟ, ᱟᱨᱦᱚᱸ ᱡᱟᱦᱟᱸ ᱯᱚᱨᱤᱥᱚᱫᱽ ᱠᱚ ᱢᱮᱱᱟᱜᱼᱟ, ᱟᱹᱫᱤᱵᱟᱹᱥᱤ ᱢᱚᱧᱪᱚ ᱢᱮᱱᱟᱜᱼᱟ, ᱱᱚᱝᱠᱟᱱᱟᱜ ᱟᱭᱢᱟ ᱨᱚᱠᱚᱢ ᱡᱟᱦᱟᱸ ᱥᱚᱝᱜᱚᱴᱷᱚᱱ ᱢᱮᱱᱟᱜᱼᱟ ᱟᱹᱫᱤᱵᱟᱹᱥᱤ ᱠᱚ ᱛᱟᱞᱟᱨᱮ, ᱱᱚᱣᱟ ᱠᱚ ᱥᱚᱝᱜᱚᱴᱷᱚᱱ ᱢᱤᱫ ᱠᱟᱛᱮ ᱢᱤᱫᱴᱟᱝ ᱜᱮ ᱠᱚᱞᱚᱢ ᱠᱳᱰ ᱟᱵᱚ ᱵᱟᱪᱷᱟᱣ ᱛᱩᱫ ᱫᱚᱨᱠᱟᱨ᱾ ᱟᱨ ᱱᱚᱣᱟ ᱠᱷᱟᱹᱛᱤᱨ ᱜᱤᱧ ᱢᱮᱱᱟ ᱱᱚᱣᱟ, ᱡᱮ ᱵᱟᱪᱷᱟᱣ ᱛᱩᱫ ᱪᱮᱫᱟᱜ ᱢᱤᱫᱴᱷᱮᱡ ᱫᱚᱨᱠᱟᱨ, ᱵᱟᱵᱚ ᱢᱤᱫᱴᱷᱮᱡ ᱞᱮᱱᱠᱷᱟᱱ ᱟᱵᱚ ᱠᱚᱞᱚᱢ ᱠᱳᱰ ᱵᱟᱵᱚ ᱧᱟᱢᱟ᱾ ᱟᱫᱚ ᱢᱟ ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱡᱟᱦᱟᱸ ᱠᱚᱧ ᱞᱟᱹᱭ ᱠᱮᱫ, ᱱᱚᱣᱟ ᱵᱟᱹᱲᱤᱡ ᱤᱧ ᱞᱟᱹᱭ ᱠᱮᱫᱟ ᱥᱮ ᱢᱚᱡᱽ ᱤᱧ ᱞᱟᱹᱭ ᱠᱮᱫᱟ, ᱚᱵᱚᱥᱥᱳᱭ ᱡᱩᱫᱤ ᱵᱟᱹᱲᱤᱡ ᱤᱧ ᱞᱟᱹᱭ ᱠᱟᱜ ᱠᱷᱟᱡ ᱠᱚᱢᱮᱱᱴ ᱠᱟᱛᱮ ᱞᱟᱹᱭᱟᱹᱧ ᱯᱮ᱾ ᱢᱟ ᱥᱟᱱᱟᱢ ᱠᱚ᱾